ᱡᱚᱦᱟᱨ ᱜᱮ ᱥᱟᱱᱟᱢ ᱦᱚᱨᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱮᱢᱚᱱ ᱠᱳᱱᱳ ᱫᱤᱱ ᱵᱟ ᱥᱚᱯᱛᱟᱦᱚ ᱵᱟᱹᱱᱩᱜᱼᱟ, ᱡᱟᱦᱟᱸ ᱫᱤᱱ ᱨᱮ ᱵᱟ ᱥᱚᱯᱛᱟᱦᱚ ᱨᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱜᱟᱛᱮ ᱜᱟᱶᱛᱟ ᱡᱟᱦᱟᱸ ᱥᱚᱝᱜᱚᱴᱷᱚᱱ ᱦᱮᱱᱟᱜᱼᱟ, ᱱᱚᱣᱟ ᱥᱚᱝᱜᱚᱴᱷᱚᱱ ᱯᱟᱦᱴᱟ ᱠᱷᱚᱱ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱫᱟᱹᱵᱤ ᱫᱟᱣᱟ ᱠᱚ, ᱱᱚᱜᱼᱚ ᱱᱚᱣᱟ ᱫᱟᱹᱵᱤ ᱫᱟᱣᱟ ᱥᱟᱢᱟᱝ ᱨᱮ ᱫᱚᱦᱚ ᱠᱟᱛᱮ ᱵᱟᱠᱚ ᱟᱱᱫᱳᱞᱚᱱ ᱮᱫᱟ, ᱨᱟᱥᱛᱟ ᱵᱟᱠᱚ ᱡᱟᱢ ᱮᱫᱟ, ᱵᱟᱠᱚ ᱚᱵᱚᱨᱳᱫᱷ ᱮᱫᱟ, ᱰᱮᱯᱩᱴᱮᱥᱚᱱ ᱵᱟᱠᱚ ᱮᱢ ᱮᱫᱟ, ᱱᱮ ᱱᱤᱝᱠᱟᱹᱱ ᱫᱤᱱ ᱵᱟ ᱱᱮ ᱱᱤᱝᱠᱟᱹᱱ ᱥᱚᱯᱛᱟᱦᱚ ᱫᱚ ᱵᱟᱹᱱᱩᱜᱼᱟ᱾ ᱚᱠᱟ ᱨᱮᱫᱚ ᱵᱷᱤᱴᱟᱹᱢᱟᱹᱴᱤ ᱠᱷᱚᱱ ᱠᱚ ᱩᱪᱪᱷᱮᱫᱮᱫ ᱵᱚᱱᱟ, ᱚᱠᱟ ᱨᱮᱫᱚ ᱵᱟᱹᱫᱽ ᱦᱟᱥᱟ ᱠᱚ ᱨᱮᱡᱮᱫ ᱵᱚᱱᱟ, ᱚᱠᱟ ᱨᱮᱫᱚ ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ, ᱚᱠᱟ ᱨᱮᱫᱚ ᱟᱵᱚ ᱢᱟᱹᱭ ᱵᱤᱴᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱱᱚᱣᱟ ᱨᱮᱱᱟᱜ ᱯᱨᱚᱛᱤᱵᱟᱫ ᱛᱮ, ᱟᱨ ᱵᱟᱝᱠᱷᱟᱱ ᱟᱵᱚ ᱡᱟᱦᱟᱸ ᱥᱟᱝᱵᱤᱫᱷᱟᱱᱤᱠ ᱚᱫᱷᱤᱠᱟᱨ ᱠᱚᱵᱚᱱ ᱧᱟᱢᱟ, ᱱᱚᱜᱼᱚ ᱱᱚᱣᱟ ᱚᱫᱷᱤᱠᱟᱨ ᱠᱷᱚᱱ ᱠᱚ ᱵᱚᱧᱪᱤᱛᱮᱫ ᱵᱚᱱᱟ᱾ ᱱᱚᱜᱼᱚ ᱱᱚᱣᱟ ᱫᱟᱹᱵᱤ ᱠᱚ ᱥᱟᱢᱟᱝ ᱨᱮ ᱫᱚᱦᱚ ᱠᱟᱛᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱡᱟᱦᱟᱸᱭ ᱜᱟᱛᱮ ᱜᱟᱶᱛᱟ ᱥᱚᱝᱜᱚᱴᱷᱚᱱ ᱦᱮᱱᱟᱜ ᱠᱚᱣᱟ, ᱡᱟᱦᱟᱸ ᱨᱮᱜᱮ ᱵᱟᱝ ᱡᱟᱦᱟᱸ ᱨᱮᱜᱮ ᱱᱚᱜᱼᱚ ᱱᱚᱣᱟ ᱫᱟᱹᱵᱤ ᱠᱚ ᱥᱟᱢᱟᱝ ᱨᱮ ᱫᱚᱦᱚ ᱠᱟᱛᱮ ᱠᱚ ᱟᱱᱫᱳᱞᱚᱱ ᱮᱫᱟ᱾ ᱚᱱᱠᱟ ᱞᱮᱠᱟᱱ ᱢᱤᱫᱴᱟᱝ ᱟᱱᱫᱳᱞᱚᱱ ᱜᱮ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱨᱟᱱᱤᱜᱚᱸᱡᱽ, ᱡᱟᱦᱟᱸ ᱦᱩᱭᱩᱜ ᱠᱟᱱᱟ ᱥᱤᱞᱯᱚ ᱮᱞᱟᱠᱟ, ᱥᱤᱞᱯᱚ ᱱᱚᱜᱚᱨᱤ, ᱱᱚᱜᱼᱚ ᱱᱚᱣᱟ ᱡᱟᱭᱜᱟ ᱨᱮ ᱢᱤᱫᱴᱟᱝ ᱠᱟᱹᱨᱠᱷᱟᱱᱟ ᱦᱮᱱᱟᱜᱼᱟ, ᱥᱴᱤᱞ ᱠᱟᱹᱨᱠᱷᱟᱱᱟ᱾ ᱚᱱᱟ ᱠᱟᱹᱨᱠᱷᱟᱱᱟ ᱨᱮᱱᱟᱜ ᱯᱟᱸᱪᱤᱞ ᱟᱹᱰᱤ ᱫᱤᱱ ᱢᱟᱲᱟᱝ ᱨᱮᱜᱮ ᱨᱟᱹᱯᱩᱫ ᱟᱠᱟᱱᱟ᱾ ᱟᱨ ᱚᱱᱠᱟ ᱛᱮᱜᱮ ᱥᱟᱱᱛᱟᱲ ᱟᱹᱫᱤᱵᱟᱹᱥᱤ ᱠᱚᱣᱟᱜ ᱦᱩᱭᱩᱜ ᱠᱟᱱᱟ ᱪᱟᱞᱟᱜ ᱰᱟᱦᱟᱨ᱾ ᱫᱤᱨᱜᱷᱚ ᱫᱤᱱ ᱞᱟᱹᱭ ᱠᱟᱛᱮ ᱨᱮᱦᱚᱸ ᱨᱟᱥᱛᱟ ᱵᱮᱱᱟᱣ ᱞᱟᱹᱜᱤᱫ ᱠᱟᱹᱨᱠᱷᱟᱱᱟ ᱠᱚᱨᱛᱨᱤᱯᱚᱠᱠᱷᱚ ᱡᱟᱦᱟᱱᱟᱜ ᱩᱫᱽᱫᱳᱜᱽ ᱜᱮ ᱵᱟᱭ ᱦᱟᱛᱟᱣ ᱟᱠᱟᱫᱟ᱾ ᱫᱮᱞᱟ ᱮᱱᱠᱷᱟᱱ ᱫᱤᱥᱚᱢ ᱟᱹᱫᱤᱵᱟᱹᱥᱤ ᱜᱟᱶᱛᱟ ᱚᱱᱰᱟᱞ ᱵᱞᱚᱠ ᱠᱚᱢᱤᱴᱤ ᱯᱟᱦᱴᱟ ᱠᱷᱚᱱ ᱥᱩᱨᱚᱡᱽ ᱥᱚᱨᱮᱱ, ᱡᱟᱦᱟᱸᱭ ᱵᱞᱚᱠ ᱥᱚᱵᱷᱟᱯᱚᱛᱤ, ᱯᱚᱥᱪᱤᱢ ᱵᱚᱨᱫᱷᱚᱢᱟᱱ ᱡᱮᱞᱟ ᱨᱮᱱ ᱦᱚᱸ ᱥᱚᱦᱚ ᱥᱚᱵᱷᱟᱯᱚᱛᱤ, ᱩᱱᱤᱭᱟᱜ ᱱᱮᱛᱨᱤᱛᱛᱚ ᱛᱮ ᱠᱟᱹᱨᱠᱷᱟᱱᱟ ᱜᱮᱴ ᱵᱚᱱᱫᱚ ᱠᱟᱛᱮ ᱠᱟᱹᱨᱠᱷᱟᱱᱟ ᱠᱚᱨᱛᱨᱤᱯᱚᱠᱠᱷᱚ ᱪᱮᱫ ᱠᱚ ᱫᱟᱹᱵᱤ ᱟᱫᱮᱭᱟ ᱟᱨ ᱠᱟᱹᱨᱠᱷᱟᱱᱟ ᱠᱚᱨᱛᱨᱤᱯᱚᱠᱠᱷᱚ ᱜᱮ ᱵᱟᱝ, ᱫᱤᱥᱚᱢ ᱟᱹᱫᱤᱵᱟᱹᱥᱤ ᱜᱟᱶᱛᱟ ᱥᱟᱶᱛᱮ ᱥᱩᱥᱟᱹᱨᱤᱭᱟᱹ ᱠᱚ ᱪᱮᱫ ᱠᱚ ᱛᱮᱞᱟᱭ ᱮᱢᱟᱜ ᱠᱚᱣᱟ, ᱱᱚᱜᱼᱚ ᱱᱚᱣᱟ ᱠᱟᱛᱷᱟ ᱠᱚᱜᱮ ᱱᱤᱛᱚᱜ ᱫᱚᱵᱚᱱ ᱟᱸᱡᱚᱢ ᱞᱮᱜᱮ ᱥᱮᱵᱚᱱ ᱧᱮᱞ ᱥᱟᱸᱜᱮ ᱞᱮᱜᱮ᱾ ᱡᱚᱛᱚ ᱠᱚᱜᱮ ᱡᱚᱦᱟᱨ᱾ ᱛᱤᱦᱤᱧ ᱱᱚᱣᱟ ᱵᱟᱱᱰᱟᱸᱜᱟ ᱟᱹᱛᱩ ᱨᱟᱱᱤᱜᱚᱸᱡᱽ ᱵᱞᱚᱠ, ᱡᱟᱦᱟᱸ ᱛᱤᱦᱤᱧ ᱟᱵᱚ ᱵᱚᱱ ᱱᱚᱰᱮ ᱵᱚᱱ ᱦᱮᱡ ᱟᱠᱟᱱᱟ, ᱦᱤᱡᱩᱜ ᱨᱮᱱᱟᱜ ᱠᱟᱨᱚᱱ ᱫᱚ ᱦᱩᱭᱩᱜ ᱠᱟᱱᱟ ᱡᱟᱦᱟᱸ ᱥᱚᱛᱭᱚᱢ ᱟᱭᱨᱚᱱ ᱯᱷᱮᱠᱴᱨᱤ ᱡᱟᱦᱟᱸ 3 ᱵᱚᱪᱷᱚᱨ ᱞᱟᱦᱟ ᱨᱮᱦᱚᱸ ᱡᱟᱦᱟᱸ ᱚᱱᱟ ᱯᱟᱹᱪᱨᱤ ᱡᱟᱦᱟᱸ ᱫᱮᱣᱟᱞ ᱫᱷᱟᱥᱟᱣ ᱞᱮᱱᱟ, ᱚᱱᱟ ᱠᱷᱟᱹᱛᱤᱨ ᱛᱮ ᱡᱟᱦᱟᱸ ᱨᱟᱥᱛᱟ ᱯᱩᱨᱟᱹ ᱵᱚᱱᱫᱚ ᱞᱮᱱᱟ, ᱩᱱ ᱨᱮᱦᱚᱸ ᱱᱚᱰᱮ ᱦᱮᱡ ᱠᱟᱛᱮ ᱨᱟᱡᱽᱟᱹᱨᱤ ᱨᱮᱱ ᱥᱮ ᱯᱷᱮᱠᱴᱨᱤ ᱨᱮᱱ ᱡᱟᱦᱟᱸ ᱢᱮᱱᱮᱡᱢᱮᱱᱴ ᱥᱟᱶᱛᱮ ᱜᱟᱯᱟᱞᱢᱟᱨᱟᱣ ᱦᱩᱭ ᱞᱮᱱᱟ ᱠᱤ ᱟᱞᱮ ᱫᱚ ᱱᱤᱭᱟᱹ ᱫᱚ 6 ᱪᱟᱸᱫᱚ ᱯᱚᱨ, 6 ᱪᱟᱸᱫᱚ ᱛᱮᱜᱮ ᱞᱮ ᱠᱟᱹᱢᱤ ᱞᱮ ᱥᱩᱨᱩᱭᱮᱫᱟ᱾ ᱮᱠᱷᱚᱱ ᱯᱚᱨᱡᱚᱱᱛᱚ 3 ᱵᱚᱪᱷᱚᱨ ᱦᱩᱭᱮᱱᱟ, ᱠᱤᱱᱛᱩ ᱠᱟᱹᱢᱤ ᱵᱟᱠᱚ ᱥᱩᱨᱩ ᱟᱠᱟᱫ ᱠᱷᱟᱹᱛᱤᱨ ᱛᱮ 1 ᱛᱟᱹᱨᱤᱠᱷ ᱟᱵᱟᱨ ᱚᱱᱟ ᱯᱟᱹᱪᱨᱤ ᱫᱷᱟᱥᱟᱣ ᱟᱠᱟᱱᱟ᱾ ᱡᱟᱦᱟᱸ ᱯᱟᱹᱪᱨᱤ ᱫᱷᱟᱥᱟᱣ ᱟᱠᱟᱱ ᱠᱷᱟᱹᱛᱤᱨ ᱛᱮ ᱛᱤᱦᱤᱧ ᱱᱚᱰᱮ ᱵᱟᱱᱰᱟᱸᱜᱟ ᱨᱮ ᱦᱤᱡᱩᱜ ᱪᱟᱞᱟᱜ ᱟᱹᱰᱤ ᱟᱭᱢᱟ ᱠᱚᱥᱴᱚ ᱦᱩᱭ ᱟᱠᱟᱱ ᱛᱟᱠᱚᱣᱟ᱾ ᱨᱟᱥᱛᱟ ᱜᱮ ᱯᱩᱨᱟᱹ ᱵᱞᱚᱠ ᱠᱟᱱᱟ᱾ ᱚᱱᱟ ᱠᱷᱟᱹᱛᱤᱨ ᱛᱮ ᱛᱤᱦᱤᱧ ᱟᱵᱚ ᱱᱚᱰᱮ ᱨᱟᱱᱤᱜᱚᱸᱡᱽ ᱵᱞᱚᱠ ᱨᱮᱱ ᱥᱚᱵᱷᱟᱯᱚᱛᱤ ᱵᱟᱫᱚᱞ ᱢᱟᱱᱰᱤ, ᱥᱟᱶᱛᱮ ᱢᱟᱫᱷᱩ ᱠᱤᱥᱠᱩ ᱢᱟᱹᱡᱷᱤ ᱵᱟᱵᱟ, ᱥᱟᱶᱛᱮ ᱫᱤᱥᱚᱢ ᱟᱹᱫᱤᱵᱟᱹᱥᱤ ᱜᱟᱶᱛᱟ ᱨᱮᱱ ᱛᱤᱱᱟᱹᱜ ᱵᱚᱱ ᱧᱮᱞᱮᱫ ᱠᱚᱣᱟ, ᱱᱩᱠᱩ ᱮᱠᱮᱱ ᱟᱵᱚᱨᱮᱱ ᱮᱠᱴᱤᱵᱷ ᱢᱮᱢᱵᱟᱨ ᱥᱮ ᱜᱟᱹᱠᱷᱩᱲᱤᱭᱟᱹ ᱠᱚ, ᱥᱳᱱᱟ ᱢᱩᱨᱢᱩ, ᱥᱟᱶᱛᱮ ᱟᱵᱚᱨᱮᱱ ᱫᱤᱥᱚᱢ ᱟᱹᱫᱤᱵᱟᱹᱥᱤ ᱜᱟᱶᱛᱟ ᱨᱮᱱ ᱠᱚᱞᱚᱢ ᱦᱮᱢᱵᱨᱚᱢ, ᱟᱱᱰᱟᱨ ᱵᱞᱚᱠ ᱨᱮᱱ, ᱥᱟᱶᱛᱮ ᱤᱧ ᱦᱚᱸ ᱱᱚᱰᱮ ᱥᱮᱴᱮᱨ ᱢᱤᱱᱟᱹᱧ ᱟᱠᱟᱫᱤᱧᱟ᱾ ᱛᱤᱦᱤᱧ ᱡᱟᱦᱟᱸ ᱠᱟᱛᱷᱟ ᱦᱩᱭ ᱠᱟᱱᱟ, ᱛᱤᱦᱤᱧ ᱡᱟᱦᱟᱸ ᱥᱚᱛᱭᱚᱢ ᱟᱭᱨᱚᱱ ᱯᱷᱮᱠᱴᱨᱤ ᱨᱮᱱ ᱢᱮᱱᱮᱡᱟᱨ ᱥᱟᱶᱛᱮ ᱜᱟᱯᱟᱞᱢᱟᱨᱟᱣ ᱦᱩᱭᱱᱟ, ᱩᱱᱤ ᱱᱤᱭᱟᱹ ᱠᱟᱛᱷᱟ ᱜᱮᱭ ᱞᱟᱹᱭ ᱠᱮᱜᱼᱟ, ᱟᱭᱟᱜ ᱯᱮᱰ ᱨᱮ ᱚᱞ ᱠᱟᱛᱮ ᱮᱢ ᱠᱟᱱᱟ ᱠᱤ ᱱᱤᱭᱟᱹ ᱛᱤᱦᱤᱧ ᱠᱷᱚᱱ ᱜᱮ ᱠᱟᱹᱢᱤ ᱮᱠᱷᱚᱱ ᱟᱯᱟᱛᱚᱛᱚᱭ ᱪᱟᱹᱞᱩ ᱟᱠᱟᱫᱟ ᱴᱮᱢᱯᱳᱨᱟᱨᱤ ᱞᱮᱠᱟ, ᱠᱤᱱᱛᱩ 1 ᱛᱟᱹᱨᱤᱠᱷ ᱠᱷᱚᱱ 1 ᱱᱚᱵᱷᱮᱢᱵᱚᱨ 2023 ᱨᱮ ᱚᱱᱟ ᱟᱭᱟᱜ ᱯᱮᱰ ᱨᱮ ᱚᱞ ᱠᱟᱛᱮ ᱮᱢ ᱠᱟᱱᱟ ᱠᱤ ᱱᱚᱣᱟ ᱤᱧ 1 ᱛᱟᱹᱨᱤᱠᱷ ᱠᱷᱚᱱ ᱠᱟᱹᱢᱤᱧ ᱥᱩᱨᱩᱭᱟ᱾ ᱟᱜᱟᱨ ᱱᱤᱭᱟᱹ ᱜᱮ ᱤᱧ ᱛᱤᱦᱤᱧ ᱢᱮᱱᱫᱟ ᱠᱤ 1 ᱛᱟᱹᱨᱤᱠᱷ ᱠᱷᱚᱱ ᱟᱜᱟᱨ ᱱᱩᱭ ᱯᱷᱮᱠᱴᱨᱤ ᱱᱚᱣᱟ ᱠᱟᱹᱢᱤ ᱟᱵᱚᱣᱟᱜ ᱡᱟᱦᱟᱸ ᱫᱟᱹᱵᱤ ᱫᱟᱵᱟ ᱟᱜᱟᱨ ᱠᱟᱹᱢᱤ ᱵᱟᱭ ᱥᱩᱨᱩ ᱞᱮᱠᱷᱟᱱ, ᱛᱟᱦᱚᱞᱮ 5 ᱛᱟᱹᱨᱤᱠᱷ ᱟᱵᱚ ᱫᱤᱥᱚᱢ ᱟᱹᱫᱤᱵᱟᱹᱥᱤ ᱜᱟᱶᱛᱟ ᱨᱮᱱ ᱚᱱᱟ ᱯᱷᱮᱠᱴᱨᱤ ᱟᱵᱟᱨ ᱵᱚᱱᱫᱚ ᱨᱮᱱᱟᱜ ᱪᱤᱱᱛᱟᱹ ᱵᱷᱟᱵᱽᱱᱟ ᱥᱮ ᱠᱚᱨᱢᱚᱥᱩᱪᱤ ᱦᱟᱛᱟᱣ ᱮᱫᱟ᱾ ᱱᱤᱭᱟᱹ ᱜᱮ ᱡᱚᱛᱚ ᱴᱷᱮᱱ ᱤᱧ ᱟᱥᱚᱜ ᱠᱟᱱᱟ, ᱫᱤᱥᱚᱢ ᱟᱹᱫᱤᱵᱟᱹᱥᱤ ᱜᱟᱶᱛᱟ ᱨᱮᱱ ᱡᱟᱦᱟᱸ ᱛᱤᱱᱟᱹᱜ ᱜᱮ ᱯᱚᱪᱷᱤᱢ ᱵᱚᱨᱫᱷᱚᱢᱟᱱ ᱡᱮᱞᱟ ᱥᱮ ᱯᱩᱨᱵᱚ ᱵᱚᱨᱫᱷᱚᱢᱟᱱ, ᱡᱟᱦᱟᱸ ᱛᱤᱱᱟᱹᱜ ᱜᱮ ᱟᱵᱚ ᱫᱤᱥᱚᱢ ᱟᱹᱫᱤᱵᱟᱹᱥᱤ ᱜᱟᱶᱛᱟ ᱨᱮᱱ ᱢᱮᱱᱟᱜ ᱵᱚᱱ ᱮᱠᱴᱤᱵᱷ ᱢᱮᱢᱵᱟᱨ ᱥᱮ ᱥᱟᱶᱛᱮ ᱛᱤᱱᱟᱹᱜ ᱜᱟᱹᱠᱷᱩᱲᱤᱭᱟᱹ ᱠᱚ, ᱡᱮᱢᱚᱱ ᱛᱮ 5 ᱛᱟᱹᱨᱤᱠᱷ, 5 ᱱᱚᱵᱷᱮᱢᱵᱚᱨ ᱥᱮᱴᱮᱨᱚᱜ ᱠᱟᱱ, ᱡᱮᱢᱚᱱ ᱛᱮ ᱱᱚᱣᱟ ᱥᱚᱛᱭᱚᱢ ᱟᱭᱨᱚᱱ ᱯᱷᱮᱠᱴᱨᱤ ᱵᱚᱱᱫᱚ ᱨᱮᱱᱟᱜ ᱠᱚᱨᱢᱚᱥᱩᱪᱤ ᱦᱟᱛᱟᱣ ᱦᱩᱭ ᱠᱟᱱᱟ᱾ ᱟᱜᱟᱨ ᱩᱱᱠᱩ ᱱᱤᱭᱟᱹ ᱜᱮ ᱡᱚᱛᱚ ᱴᱷᱮᱡ ᱜᱮ ᱟᱥᱤᱧ ᱛᱟᱦᱮᱱ ᱠᱟᱱᱟ, ᱩᱱ ᱦᱤᱞᱳᱜ ᱡᱮᱢᱚᱱ ᱛᱮ ᱡᱚᱛᱚ ᱜᱮ ᱟᱵᱚ ᱥᱚᱦᱚᱨ ᱥᱮᱴᱮᱨ ᱵᱚᱱ ᱛᱟᱦᱮᱸ ᱠᱟᱱ᱾ ᱵᱮᱥᱤ ᱠᱟᱛᱷᱟ ᱵᱟᱝ ᱢᱮᱱ ᱠᱟᱛᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱ ᱡᱚᱛᱚ ᱠᱚᱜᱮ ᱡᱚᱦᱟᱨ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱡᱚᱛᱚ ᱠᱚᱜᱮ ᱡᱚᱦᱟᱨ᱾ ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱡᱤᱛᱠᱟᱹᱨ, ᱡᱤᱛᱠᱟᱹᱨ! ᱫᱤᱥᱚᱢ ᱟᱹᱫᱤᱵᱟᱹᱥᱤ ᱜᱟᱶᱛᱟ ᱡᱤᱛᱠᱟᱹᱨ! ᱱᱚᱣᱟ ᱨᱮ ᱠᱟᱜᱚᱡᱽ ᱠᱚ ᱚᱞ ᱠᱟᱜ ᱵᱚᱱᱟ ᱟᱵᱚ᱾ ᱛᱤᱦᱤᱧ ᱠᱟᱹᱢᱤ ᱠᱚ ᱥᱩᱨᱩᱭᱮᱫᱟ, ᱱᱚᱣᱟ ᱤᱭᱟᱹ ᱴᱮᱢᱯᱳᱨᱟᱨᱤ ᱢᱟᱱᱮ, ᱟᱨ 1 ᱛᱟᱹᱨᱤᱠᱷ ᱠᱷᱚᱡ ᱠᱚ ᱥᱩᱨᱩᱭᱟ ᱯᱟᱠᱟ ᱨᱟᱥᱛᱟ᱾ ᱯᱟᱠᱟ ᱚᱸᱰᱮ ᱠᱷᱚᱱ᱾ ᱦᱮᱸ, 1 ᱛᱟᱹᱨᱤᱠᱷ, ᱢᱟᱱᱮ ᱫᱩᱨᱜᱟᱹ ᱯᱩᱡᱟᱹ ᱯᱚᱨ᱾ ᱦᱮᱸ, ᱦᱮᱸ᱾ ᱴᱷᱤᱠ ᱜᱮᱭᱟ? ᱟᱨ ᱚᱱᱟ ᱱᱚᱰᱮ ᱢᱮᱱᱮᱡᱟᱨ ᱢᱮᱱᱟᱭᱟ, ᱱᱚᱰᱮ᱾ ᱦᱮᱸ᱾ यहाँ का मैनेजर आयरन फैक्ट्री का, सत्यम आयरन फैक्ट्री का, स्टील फैक्ट्री का मैनेजर है, जो लिख के दिया है, ये पक्का काज 1 तारीख से शुरू हो जाएगा, दुर्गा पूजा का बाद 1 তারিখ से শুরু হয়ে যাবে, 1/11/2023, হ্যাঁ, কাজ শুভারম্ভ হবে। তার আগে এখানে কাজ শুরু করে দিয়েছে রাস্তাটা ঠিক করার জন্যে। তো ম্যানেজার এই যা লিখিত এই পত্র দিয়েছে, এই কারণেই ম্যানেজারকে অনেক অনেক ধন্যবাদ। ধন্যবাদ। সাথে সুরজ সরেন, অন্ডালের প্রেসিডেন্ট, হ্যাঁ, অন্ডাল ব্লকের প্রেসিডেন্ট, ᱥᱟᱶᱛᱮ ᱡᱮᱞᱟᱨ ᱵᱷᱟᱭᱤᱥ ᱯᱨᱮᱥᱤᱰᱮᱱᱴ ᱥᱩᱨᱚᱡᱽ ᱫᱟ, ᱱᱚᱜᱼᱚᱭ ᱡᱮ ᱩᱱᱟᱹᱜ ᱦᱚᱲ ᱱᱤᱭᱮ ᱱᱚᱰᱮ ᱯᱨᱚᱛᱤᱵᱟᱫ ᱠᱮᱫᱟᱭ, ᱦᱚᱲ ᱥᱚᱢᱟᱡᱽ ᱨᱮ, ᱦᱚᱲ ᱥᱚᱢᱟᱡᱽ ᱞᱟᱹᱜᱤᱫ ᱥᱮ ᱟᱹᱛᱩ ᱞᱟᱹᱜᱤᱫ ᱱᱤᱭᱟᱹ ᱫᱤᱥᱟᱹ ᱫᱚᱦᱚᱭ ᱯᱮ, ᱴᱷᱤᱠ ᱟᱪᱷᱮ? ᱟᱨ ᱢᱮᱱᱮᱡᱟᱨ ᱦᱚᱸ ᱯᱨᱚᱛᱤᱥᱨᱩᱛᱤ ᱮᱢᱟᱜ ᱵᱚᱱᱟᱭ᱾ ᱱᱤᱭᱟᱹ ᱜᱮ ᱥᱟᱱᱟᱢ ᱠᱚᱜᱮ ᱡᱚᱦᱟᱨ, ᱴᱷᱤᱠ ᱟᱪᱷᱮ? ᱫᱷᱚᱱᱱᱚᱵᱟᱫ᱾ ᱟᱨ ᱴᱷᱤᱠ ᱟᱪᱷᱮ, ᱫᱷᱚᱱᱱᱚᱵᱟᱫ᱾ स्लोगन, स्लोगन में थोड़ा, स्लोगन में। ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱡᱤᱛᱠᱟᱹᱨ, ᱡᱤᱛᱠᱟᱹᱨ! ᱫᱤᱥᱚᱢ ᱟᱹᱫᱤᱵᱟᱹᱥᱤ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱫᱤᱥᱚᱢ ᱟᱹᱫᱤᱵᱟᱹᱥᱤ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱢᱟ ᱮᱱᱠᱷᱟᱱ ᱛᱮᱦᱮᱧᱟᱜ ᱯᱨᱚᱛᱤᱵᱮᱫᱚᱱ ᱫᱚ ᱱᱚᱰᱮ ᱜᱮ ᱢᱩᱪᱟᱹᱫ ᱮᱱᱟ᱾ ᱦᱩᱫᱤᱥ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾